ᱠᱚ ᱵᱚᱞᱚ ᱦᱮᱡ ᱜᱚᱫᱚᱜ ᱠᱟᱱᱟ ᱜᱚᱡ ᱠᱚ ᱞᱟᱹᱜᱤᱫ ᱠᱚ᱾ ᱩᱱ ᱥᱚᱢᱚᱭ ᱧᱤᱫᱟᱹ ᱠᱟᱱᱟ, ᱛᱟᱯᱟᱢ ᱛᱩᱯᱩᱫ ᱪᱟᱞᱟᱜ ᱠᱟᱱᱟ᱾ ᱵᱤᱫᱩ ᱵᱟᱵᱟ ᱜᱮᱭᱟᱱ ᱨᱩᱣᱟᱹᱲ ᱦᱮᱡ ᱟᱭᱟ᱾ ᱡᱟᱦᱟᱸᱭ ᱵᱤᱫᱩ ᱵᱟᱵᱟ ᱡᱷᱚᱛᱚ ᱦᱚᱲ ᱠᱚᱝᱠᱟ ᱢᱮᱱᱛᱮ ᱠᱚ ᱫᱚᱥᱮ ᱠᱟᱱᱟ, ᱢᱟᱹᱱᱢᱤ ᱛᱟᱞᱟᱨᱮ ᱢᱟᱹᱱᱢᱤ ᱞᱮᱠᱟ ᱢᱮᱱᱟᱭᱟ, ᱵᱟᱠᱚ ᱴᱷᱟᱹᱣᱠᱟᱹ ᱫᱟᱲᱮᱭᱟᱭ ᱠᱟᱱᱟ ᱚᱠᱚᱭ ᱦᱚᱸ᱾ ᱡᱚᱠᱷᱚᱱ ᱜᱮᱭᱟᱱ ᱨᱩᱣᱟᱹᱲ ᱦᱮᱡ ᱟᱭᱟ, ᱚᱲᱟᱜ ᱨᱮ ᱚᱠᱚᱭ ᱦᱚᱸ ᱵᱟᱹᱱᱩᱜ ᱠᱚᱣᱟ, ᱡᱷᱚᱛᱚ ᱠᱚ ᱫᱟᱹᱲ ᱟᱠᱟᱫᱼᱟ ᱞᱟᱹᱲᱦᱟᱹᱭ᱾ ᱩᱱ ᱥᱚᱢᱚᱭ ᱪᱟᱸᱫᱟᱱ ᱟᱭᱳ ᱮᱠᱞᱟ ᱜᱮ ᱚᱲᱟᱜ ᱨᱮ ᱢᱮᱱᱟᱭᱟ᱾ ᱩᱱᱤ ᱥᱮᱵᱟ ᱡᱚᱛᱚᱱᱮ ᱠᱟᱱᱟ᱾ ᱡᱚᱠᱷᱚᱱ ᱜᱮᱭᱟᱱ ᱨᱩᱣᱟᱹᱲ ᱦᱮᱡ ᱟᱭᱟ, ᱵᱮᱨᱮᱫ ᱯᱷᱟᱨᱪᱟ ᱠᱟᱛᱮ ᱠᱩᱞᱤ ᱠᱚᱣᱟ, ᱪᱟᱸᱫᱟᱱ ᱟᱭᱳ ᱠᱚ ᱠᱩᱞᱤᱭᱮᱭᱟ, "ᱚᱠᱟᱭᱮᱱᱟ ᱠᱚ ᱚᱲᱟᱜ ᱦᱚᱲ ᱠᱚᱫᱚ?" ᱞᱟᱹᱭᱟᱭ, "ᱡᱷᱚᱛᱚ ᱠᱚ ᱫᱟᱹᱲ ᱟᱠᱟᱫᱼᱟ ᱞᱟᱹᱲᱦᱟᱹᱭ᱾ ᱡᱟᱦᱟᱸ ᱢᱟᱱᱜᱟᱲ ᱦᱚᱲ ᱠᱚ ᱪᱟᱹᱭᱜᱟᱲ ᱫᱚᱠᱷᱚᱞ ᱞᱟᱹᱜᱤᱫ ᱠᱚ ᱦᱤᱡᱩᱜ ᱠᱟᱱᱟ᱾" ᱩᱱ ᱥᱚᱢᱚᱭ ᱡᱟᱦᱟᱸᱭ ᱵᱤᱫᱩ ᱵᱟᱵᱟ ᱵᱟᱹᱭ ᱵᱟᱹᱭ ᱛᱮ ᱵᱮᱨᱮᱫ ᱱᱟᱭ ᱯᱟᱨᱠᱚᱢ ᱨᱮ, ᱵᱮᱨᱮᱫ ᱠᱟᱛᱮ ᱨᱚᱯᱚᱲᱟᱠᱤᱱ᱾ ᱩᱱ ᱥᱚᱢᱚᱭ ᱡᱟᱦᱟᱸᱭ ᱪᱟᱸᱫᱟᱱ ᱟᱭᱳ ᱩᱱᱤ ᱞᱟᱹᱭᱟ, "ᱤᱧ ᱵᱟᱵᱟ ᱫᱚ ᱟᱹᱰᱤ ᱜᱮ ᱯᱟᱯᱤ ᱜᱮᱭᱟ, ᱢᱟᱥᱮ ᱟᱢ ᱵᱷᱟᱜᱮ ᱠᱷᱚᱵᱚᱨ ᱜᱮ ᱞᱟᱹᱞᱟᱹᱭ ᱮᱢ ᱦᱮᱡ ᱞᱮᱱᱟ, ᱢᱮᱱᱠᱷᱟᱱ ᱟᱢᱮ ᱫᱟᱞ ᱯᱷᱟᱨᱚᱠ ᱠᱮᱫ ᱢᱮᱭᱟ᱾ ᱛᱮᱦᱮᱧ ᱟᱢ ᱦᱮᱡ ᱛᱚᱨᱟ ᱡᱩᱫᱤ ᱱᱩᱠᱩ ᱠᱚ ᱟᱢᱟᱜ ᱠᱟᱛᱷᱟ ᱠᱚ ᱟᱸᱡᱚᱢ ᱠᱮᱭᱟ, ᱡᱩᱫᱤ ᱠᱚ ᱥᱟᱵᱫᱷᱟᱱ ᱠᱚᱜᱼᱟ, ᱟᱞᱮᱭᱟᱜ ᱛᱮᱦᱮᱧ ᱱᱩᱱ ᱢᱟᱨᱟᱝ ᱠᱷᱚᱭ ᱠᱷᱚᱛᱤ ᱵᱟᱝ ᱦᱩᱭ ᱠᱚᱜᱼᱟ᱾ ᱟᱞᱮᱭᱟᱜ ᱡᱟᱦᱟᱸ ᱦᱳᱲᱳ ᱠᱚ ᱜᱮᱢᱮᱨ ᱤᱫᱤᱭᱮᱫᱼᱟ ᱠᱚ, ᱟᱞᱮ ᱠᱚ ᱛᱩᱧ ᱜᱚᱡᱮᱫ ᱞᱮᱭᱟ, ᱮᱠᱫᱚᱢ ᱠᱚ ᱦᱟᱨᱟᱣ ᱜᱚᱫᱚᱜ ᱠᱟᱱᱟ, ᱮᱠᱫᱚᱢ ᱠᱚ ᱦᱟᱨᱟᱣ ᱜᱚᱫᱚᱜ ᱠᱟᱱᱟ, ᱵᱟᱠᱚ ᱫᱟᱲᱮ ᱞᱟᱹᱜᱤᱫᱚᱜ ᱠᱟᱱᱟ᱾" ᱩᱱ ᱥᱚᱢᱚᱭ ᱠᱷᱩᱫ ᱵᱤᱫᱩ ᱵᱟᱵᱟ ᱩᱱ ᱥᱚᱢᱚᱭ ᱞᱟᱹᱭᱮᱫᱼᱟ, ᱪᱟᱸᱫᱟᱱ ᱟᱭᱳᱭ ᱞᱟᱹᱭᱟᱭ ᱠᱟᱱᱟ, "ᱫᱮᱥᱮ ᱤᱧᱟᱹᱜ ᱟᱜᱼᱥᱟᱨ ᱠᱟᱹᱯᱤ ᱱᱚᱛᱮ ᱢᱮ, ᱚᱠᱟ ᱞᱮᱠᱟ ᱵᱟᱹᱭᱨᱤ ᱠᱚᱠᱚ ᱵᱚᱞᱚ ᱦᱤᱡᱩᱜ ᱠᱟᱱᱟ, ᱤᱧ ᱦᱚᱸᱧ ᱧᱮᱞᱮᱫ ᱠᱚᱣᱟ, ᱤᱧᱤᱧ ᱴᱮᱠᱟᱣ ᱫᱟᱨᱟᱢ ᱠᱚᱣᱟ᱾" ᱩᱱ ᱥᱚᱢᱚᱭ ᱪᱟᱸᱫᱟᱱ ᱟᱭᱳᱭ ᱦᱟᱦᱟᱲᱟ ᱞᱮᱱᱟ ᱡᱮ ᱪᱟᱹᱭᱜᱟᱲ ᱨᱮᱱ ᱯᱩᱨᱟᱹ ᱟᱛᱳ ᱦᱚᱲ ᱛᱮ ᱵᱟᱠᱚ ᱴᱮᱠᱟᱣ ᱫᱟᱨᱟᱢ ᱫᱟᱲᱮᱭᱟᱠᱚ ᱠᱟᱱᱟ᱾ ᱩᱱᱤ ᱴᱷᱮᱱ ᱪᱮᱫ ᱫᱟᱲᱮ ᱢᱮᱱᱟᱜᱼᱟ, ᱪᱤᱠᱟᱹᱛᱮ ᱱᱚᱝᱠᱟᱱ ᱠᱟᱛᱷᱟᱭ ᱞᱟᱹᱭᱮᱫᱼᱟ? ᱟᱨᱦᱚᱸ ᱪᱟᱸᱫᱟᱱ ᱟᱭᱳ ᱦᱟᱦᱟᱲᱟ ᱞᱮᱱᱟ᱾ ᱪᱤᱠᱟᱹ ᱛᱮᱠᱚ ᱵᱟᱧᱪᱟᱜᱼᱟ? ᱩᱱ ᱥᱚᱢᱚᱭ ᱡᱟᱦᱟᱸ ᱵᱤᱫᱩ ᱵᱟᱵᱟ ᱡᱟᱦᱟᱸ ᱥᱟᱯᱟᱵ ᱟᱜᱼᱥᱟᱨ ᱠᱟᱹᱯᱤ ᱠᱚ ᱮᱢᱟᱫᱮᱭᱟ, ᱟᱨ ᱵᱤᱫᱩ ᱵᱟᱵᱟ ᱚᱱᱟ ᱟᱜᱼᱥᱟᱨ ᱠᱟᱹᱯᱤ ᱠᱚ ᱥᱟᱵ ᱠᱟᱛᱮ ᱩᱱᱤ ᱦᱚᱸ ᱩᱰᱩᱠ ᱪᱟᱞᱟᱣ ᱞᱮᱱᱟᱭ ᱞᱟᱹᱲᱦᱟᱹᱭ ᱴᱟᱺᱰᱤ ᱛᱮ᱾ ᱡᱚᱠᱷᱚᱱ ᱵᱤᱫᱩ ᱵᱟᱵᱟ ᱩᱰᱩᱠ ᱪᱟᱞᱟᱣ ᱮᱱᱟ, ᱪᱟᱸᱫᱟᱱ ᱟᱭᱳ ᱛᱟᱭᱚᱢ ᱠᱷᱚᱱᱟᱜ ᱮ ᱠᱚᱭᱚᱜ ᱞᱮᱫᱮᱭᱟ᱾ ᱞᱟᱹᱭ ᱞᱮᱜᱼᱟᱭ ᱪᱟᱸᱫᱟᱱ ᱟᱭᱳ, ᱡᱩᱫᱤ ᱱᱩᱭ ᱴᱮᱠᱟᱣ ᱫᱟᱨᱟᱢ ᱫᱟᱲᱮ ᱠᱚᱣᱟᱭ ᱵᱟᱹᱭᱨᱤ ᱠᱚ, ᱛᱟᱦᱞᱮ ᱱᱩᱭ ᱫᱚ ᱥᱟᱫᱷᱟᱨᱚᱱ ᱢᱟᱹᱱᱢᱤ ᱫᱚᱭ ᱵᱟᱝ ᱠᱟᱱᱟ᱾ ᱟᱭᱟᱜ ᱵᱟᱱᱟᱢ ᱨᱟᱦᱟᱛᱮ, ᱥᱮᱨᱮᱧ ᱨᱟᱦᱟ ᱟᱸᱡᱚᱢ ᱛᱮ ᱤᱧᱟᱹᱜ ᱚᱱᱛᱚᱨ ᱢᱚᱱᱮ ᱡᱤᱣᱤ ᱠᱷᱟᱫ ᱠᱷᱟᱫ ᱦᱮᱲᱮᱡ ᱞᱮᱱᱟ᱾ ᱡᱩᱫᱤ ᱥᱟᱹᱨᱤᱜᱮ ᱱᱩᱭ ᱴᱷᱮᱱ ᱵᱚᱸᱜᱟ ᱫᱟᱲᱮ ᱢᱮᱱᱟᱜᱼᱟ, ᱩᱱᱠᱩ ᱵᱟᱹᱭᱨᱤ ᱠᱚ ᱴᱮᱠᱟᱣ ᱫᱟᱨᱟᱢ ᱫᱟᱲᱮᱭᱟᱠᱚᱣᱟᱭ᱾ ᱟᱞᱮ ᱡᱩᱫᱤ ᱛᱮᱦᱮᱧ ᱪᱟᱹᱭᱜᱟᱲ ᱦᱚᱲᱮ ᱵᱟᱧᱪᱟᱣ ᱫᱟᱲᱮᱭᱟᱞᱮᱭᱟ, ᱛᱟᱦᱞᱮ ᱱᱩᱭ ᱫᱚ ᱮᱢᱱᱤ ᱦᱚᱲ ᱫᱚᱭ ᱵᱟᱝ ᱠᱟᱱᱟ, ᱵᱚᱸᱜᱟ ᱠᱚᱲᱟ ᱜᱮ ᱠᱟᱱᱟᱭ᱾ ᱟᱨ ᱱᱩᱭ ᱜᱮ ᱤᱧᱤᱡ ᱡᱤᱣᱤ ᱡᱩᱨᱤ ᱢᱮᱱᱛᱮᱧ ᱪᱤᱭᱟᱹᱭᱮᱭᱟ᱾ ᱩᱱ ᱥᱚᱢᱚᱭ ᱜᱮ ᱡᱟᱦᱟᱸᱭ ᱵᱤᱫᱩ ᱵᱟᱵᱟ ᱡᱟᱦᱟᱸ ᱫᱷᱚᱨᱚᱢ ᱟᱜᱼᱥᱟᱨ ᱥᱟᱵ ᱠᱟᱛᱮ ᱡᱟᱦᱟᱸᱭ ᱩᱰᱩᱠ ᱞᱮᱱᱟ, ᱢᱤᱫᱴᱟᱝ ᱥᱟᱨ, ᱡᱟᱦᱟᱸ ᱵᱤᱫᱩ ᱵᱟᱵᱟ ᱛᱮᱨᱟᱝ ᱥᱟᱨ ᱫᱷᱚᱨᱚᱢ ᱧᱩᱛᱩᱢ ᱠᱟᱛᱮ ᱪᱮᱛᱟᱱ ᱥᱮᱫ ᱮ ᱛᱮᱨᱟᱝ ᱞᱮᱜᱼᱟ, ᱫᱷᱚᱨᱚᱢ ᱧᱩᱛᱩᱢ ᱠᱟᱛᱮ ᱡᱟᱦᱟᱸ ᱥᱟᱨᱮ ᱛᱮᱨᱟᱝ ᱞᱮᱜᱼᱟ, ᱢᱤᱫᱴᱟᱝ ᱥᱟᱨᱮ ᱛᱮᱨᱟᱝ ᱞᱮᱜᱼᱟ, ᱥᱟᱭ ᱥᱟᱨ ᱠᱚ ᱛᱮᱨᱟᱝ ᱞᱮᱱᱟ᱾ ᱟᱨ ᱡᱟᱦᱟᱸᱭ ᱢᱟᱱᱜᱟᱲ ᱦᱚᱲ ᱠᱚ ᱟᱸᱫᱷᱟ ᱞᱮᱱᱟ, ᱡᱷᱚᱛᱚ ᱠᱚ ᱫᱟᱹᱨᱩᱲ ᱞᱮᱱᱟ, ᱡᱷᱚᱛᱚ ᱠᱚ ᱦᱟᱨᱟᱣ ᱞᱮᱱᱟ, ᱡᱷᱚᱛᱚ ᱠᱚ ᱵᱷᱟᱜᱟᱣ ᱞᱮᱱᱟ᱾ ᱡᱚᱠᱷᱚᱱ ᱠᱚ ᱵᱷᱟᱜᱟᱣ ᱮᱱᱟ, ᱪᱟᱸᱫᱟᱱ ᱟᱭᱳ ᱫᱚᱭ ᱴᱷᱤᱠᱟᱹ ᱩᱛᱟᱹᱨ ᱠᱮᱜᱼᱟ, ᱱᱩᱭ ᱫᱚ ᱥᱟᱫᱷᱟᱨᱚᱱ ᱦᱚᱲ ᱫᱚᱭ ᱵᱟᱝ ᱠᱟᱱᱟ, ᱱᱩᱭ ᱫᱚᱭ ᱵᱚᱸᱜᱟ ᱵᱩᱨᱩ ᱠᱟᱱᱟ᱾ ᱵᱤᱫᱩ ᱵᱟᱵᱟ ᱚᱱᱟ ᱵᱚᱸᱜᱟ ᱫᱟᱲᱮ ᱧᱮᱞᱛᱮ ᱩᱱᱠᱤᱱ ᱫᱚᱠᱤᱱ ᱯᱷᱩᱴᱟᱹᱣ ᱮᱱᱟ᱾ ᱵᱤᱫᱩ ᱵᱟᱵᱟ ᱡᱚᱠᱷᱚᱱ ᱪᱟᱹᱭᱜᱟᱲ ᱯᱟᱦᱴᱟ ᱨᱮ ᱛᱤᱸᱜᱩ ᱠᱮᱴᱮᱡ ᱮᱱᱟ, ᱡᱟᱦᱟᱸᱭ ᱢᱟᱱᱜᱟᱲ ᱦᱚᱲ ᱠᱚ ᱦᱟᱨᱟᱣ ᱦᱚᱪᱚᱭᱮᱱᱟ, ᱡᱷᱚᱛᱚ ᱠᱚ ᱫᱟᱹᱲ ᱨᱩᱣᱟᱹᱲᱮᱱᱟ, ᱦᱟᱨᱟᱣ ᱮᱱᱟ ᱠᱚ᱾ ᱟᱫᱚ ᱪᱟᱹᱭᱜᱟᱲ ᱨᱮᱱ ᱦᱚᱲ ᱠᱚᱫᱚ ᱱᱚᱣᱟ ᱠᱚ ᱢᱚᱱᱮ ᱞᱮᱜᱼᱟ, ᱪᱮᱫ ᱪᱤᱠᱟᱹᱭᱮᱱᱟ? ᱟᱵᱚ ᱵᱚᱱ ᱦᱟᱨᱟᱜ ᱠᱟᱱ ᱛᱟᱦᱮᱸᱫ, ᱪᱤᱠᱟᱹ ᱛᱮᱵᱚᱱ ᱫᱟᱲᱮᱭᱮᱱᱟ? ᱟᱫᱚ ᱟᱠᱚ ᱠᱚ ᱢᱚᱱᱮ ᱠᱮᱜᱼᱟ, ᱟᱵᱚ ᱜᱮᱵᱚᱱ ᱫᱟᱲᱮᱭᱟᱫᱟ ᱯᱟᱞᱮ ᱱᱚᱝᱠᱟ᱾ ᱢᱮᱱᱠᱷᱟᱱ ᱪᱟᱸᱫᱟᱱ ᱟᱭᱳ ᱫᱚ ᱴᱷᱤᱠᱟᱹ ᱞᱮᱜᱼᱟ, ᱵᱤᱫᱩ ᱵᱟᱵᱟ ᱚᱱᱚᱞ ᱵᱚᱸᱜᱟ ᱠᱷᱟᱹᱛᱤᱨ ᱜᱮ, ᱵᱤᱫᱩ ᱠᱷᱟᱹᱛᱤᱨ ᱜᱮ, ᱵᱤᱫᱩ ᱵᱟᱵᱟ ᱠᱷᱟᱹᱛᱤᱨ ᱜᱮ ᱱᱩᱠᱩ ᱫᱚᱠᱚ ᱡᱤᱛᱠᱟᱹᱨ ᱟᱠᱟᱱᱟ᱾ ᱟᱫᱚ ᱩᱱ ᱥᱚᱢᱚᱭ ᱨᱩᱣᱟᱹᱲ ᱦᱮᱡ ᱠᱟᱛᱮ, ᱡᱤᱛᱠᱟᱹᱨ ᱠᱟᱛᱮ ᱡᱚᱠᱷᱚᱱ ᱚᱲᱟᱜ ᱠᱚ ᱨᱩᱣᱟᱹᱲ ᱦᱮᱡ ᱮᱱᱟ, ᱪᱟᱹᱭᱜᱟᱹᱭ ᱢᱟᱹᱡᱷᱤ ᱠᱚ, ᱟᱛᱳ ᱢᱚᱬᱮ ᱦᱚᱲ ᱠᱚ ᱦᱮᱡ ᱠᱟᱛᱮ ᱟᱫᱚ ᱵᱤᱫᱩ ᱴᱷᱮᱱ, ᱵᱤᱫᱩ ᱠᱚ ᱞᱟᱹᱭᱟᱭ ᱠᱟᱱᱟ, "ᱦᱳᱭ ᱭᱟ, ᱴᱷᱤᱠ ᱜᱮᱢ ᱢᱮᱱᱮᱜᱼᱟ᱾ ᱡᱟᱦᱟᱸᱭ ᱢᱟᱹᱡᱷᱤ ᱩᱱᱤ ᱤᱠᱟᱹᱭ ᱠᱚᱭ ᱞᱮᱱᱟ ᱡᱮ ᱟᱢᱟᱜ ᱠᱟᱛᱷᱟ ᱡᱩᱫᱤ ᱞᱮ ᱟᱸᱡᱚᱢ ᱠᱮᱭᱟ, ᱛᱮᱦᱮᱧ ᱟᱞᱮᱭᱟᱜ ᱠᱷᱚᱭ ᱠᱷᱚᱛᱤ ᱵᱟᱝ ᱦᱩᱭ ᱠᱚᱜᱼᱟ᱾ ᱴᱷᱤᱠ ᱜᱮᱭᱟ, ᱱᱚᱛᱮ ᱨᱮ ᱟᱞᱮ ᱥᱮᱫ ᱨᱮ ᱛᱟᱦᱮᱱ ᱢᱮ᱾ ᱟᱨ ᱪᱮᱫ ᱠᱚᱢ ᱪᱤᱠᱟᱹ ᱵᱟᱲᱟᱭᱟ?" ᱠᱩᱞᱤ ᱞᱮᱫᱮᱭᱟ ᱠᱚ᱾ ᱞᱟᱹᱭ ᱞᱮᱫᱟ ᱠᱚ, ᱡᱟᱦᱟᱸ ᱟᱠᱚᱣᱟᱜ ᱡᱟᱦᱟᱸ ᱮᱨᱤᱭᱟ ᱠᱟᱱᱟ, ᱡᱟᱦᱟᱸ ᱨᱮ ᱦᱩᱲᱩ ᱠᱚᱠᱚ ᱨᱚᱦᱚᱭ ᱠᱮᱭᱟ, ᱡᱟᱨᱟ ᱠᱚᱠᱚ ᱨᱚᱦᱚᱭ ᱠᱮᱭᱟ, ᱡᱚ ᱵᱤᱞᱤ ᱠᱚ ᱨᱚᱦᱚᱭ ᱠᱮᱭᱟ, ᱚᱸᱰᱮ ᱫᱚᱦᱚ ᱞᱮᱫᱮᱭᱟ ᱠᱚ ᱦᱚᱨᱚ, ᱚᱱᱟ ᱫᱚ ᱦᱚᱨᱚ ᱠᱚ᱾ ᱟᱨ ᱵᱤᱫᱩ ᱵᱟᱵᱟ ᱪᱟᱸᱫᱟᱱ ᱟᱭᱳ ᱛᱟᱞᱟᱨᱮ, ᱪᱟᱸᱫᱟᱱ ᱟᱭᱳ ᱫᱚ ᱴᱷᱟᱹᱣᱠᱟᱹ ᱞᱮᱫᱮᱭᱟᱭ, ᱩᱱᱤ ᱫᱚ ᱵᱚᱸᱜᱟ ᱠᱚᱲᱟ ᱠᱟᱱᱟᱭ᱾ ᱟᱹᱠᱤᱱ ᱛᱟᱞᱟᱨᱮ ᱵᱟᱹᱭ ᱵᱟᱹᱭ ᱡᱚᱠᱷᱚᱱ ᱠᱤᱱ ᱫᱤᱯᱤᱠᱟᱹᱜ ᱠᱟᱱ ᱛᱟᱦᱮᱸᱫ ᱠᱤᱱ, ᱫᱤᱥᱚᱢ ᱦᱚᱲ ᱠᱚ ᱦᱤᱨᱠᱟᱹ ᱟᱹᱠᱤᱱ ᱛᱟᱦᱮᱸᱫ᱾ ᱫᱤᱥᱚᱢ ᱦᱚᱲ ᱠᱚ ᱦᱤᱨᱠᱟᱹ ᱟᱹᱠᱤᱱ ᱛᱟᱦᱮᱸᱫ, ᱦᱤᱨᱠᱟᱹ ᱟᱹᱠᱤᱱ ᱠᱟᱱ ᱛᱟᱦᱮᱸᱫ᱾ ᱪᱟᱸᱫᱟᱱ ᱟᱭᱳ ᱫᱟᱠᱟ ᱤᱫᱤ ᱪᱟᱞᱟᱣ ᱠᱚᱜᱼᱟ, ᱡᱟᱦᱟᱸ ᱪᱟᱹᱭᱜᱟᱹᱲ, ᱡᱟᱦᱟᱸ ᱰᱟᱹᱦᱤ ᱰᱩᱝᱨᱤ ᱛᱟᱦᱮᱸ ᱠᱟᱱᱟ, ᱡᱟᱦᱟᱸ ᱨᱮ ᱠᱩᱞ ᱠᱚ ᱦᱟᱹᱛᱤ ᱵᱟᱱᱟ ᱠᱚᱠᱚ ᱛᱟᱦᱮᱸ ᱠᱚᱜᱼᱟ, ᱚᱸᱰᱮ ᱚᱠᱚᱭ ᱦᱚᱸ ᱦᱚᱨᱚ ᱵᱟᱠᱚ ᱨᱮᱵᱮᱱ ᱠᱮᱭᱟ᱾ ᱚᱱᱟ ᱠᱷᱟᱹᱛᱤᱨ ᱵᱤᱫᱩ ᱵᱟᱵᱟ ᱜᱮ ᱚᱸᱰᱮ ᱠᱚ ᱦᱚᱨᱚ ᱦᱚᱪᱚ ᱠᱮᱭᱟ᱾ ᱛᱮᱦᱮᱧ ᱡᱟᱦᱟᱸᱭ ᱵᱤᱫᱩ ᱵᱟᱵᱟ ᱦᱚᱨᱚ ᱠᱮᱭᱟᱭ, ᱡᱤᱣᱤ ᱦᱚᱲᱢᱚ ᱟᱞᱟᱭ ᱠᱟᱛᱮ ᱥᱩᱫᱷᱩ ᱢᱤᱫᱴᱟᱝ ᱠᱟᱹᱢᱤ ᱠᱷᱚᱡᱚᱜ ᱠᱟᱱ ᱛᱟᱦᱮᱸᱫ, ᱡᱚᱠᱷᱚᱱ ᱠᱟᱹᱢᱤ ᱠᱚ ᱮᱢᱟ ᱫᱮᱭᱟ, ᱟᱫᱚ ᱵᱤᱫᱩ ᱵᱟᱵᱟ ᱴᱷᱮᱱ ᱡᱮ ᱚᱱᱟ ᱵᱚᱸᱜᱟ ᱫᱟᱲᱮ ᱢᱮᱱᱟᱜᱼᱟ, ᱡᱮ ᱦᱤᱞᱳᱜ ᱠᱷᱚᱱᱟᱜ ᱪᱟᱹᱭᱜᱟᱲ ᱯᱟᱦᱴᱟ ᱨᱮ ᱛᱟᱦᱮᱸᱭᱮᱱᱟ, ᱪᱟᱹᱭᱜᱟᱲ ᱟᱛᱳ ᱫᱚ ᱦᱚᱲ ᱫᱚ ᱛᱤᱥ ᱦᱚᱸ ᱪᱮᱫ ᱦᱚᱸ ᱵᱟᱠᱚ ᱦᱟᱨᱟᱣ ᱠᱚᱜᱼᱟ᱾ ᱦᱮᱸᱥᱮ ᱥᱮᱠᱮᱡ ᱠᱩᱥᱤ ᱨᱟᱹᱥᱠᱟᱹ ᱨᱮᱠᱚ ᱛᱟᱦᱮᱸ ᱠᱟᱱᱟ, ᱥᱚᱛᱮ ᱥᱚᱛ ᱠᱚ ᱛᱟᱦᱮᱸ ᱠᱟᱱᱟ᱾ ᱵᱤᱫᱩ ᱵᱟᱵᱟ ᱵᱟᱱᱟᱢ ᱨᱟᱦᱟ ᱥᱮᱨᱮᱧ ᱨᱟᱦᱟᱛᱮ ᱥᱩᱥᱟᱹᱨ ᱪᱟᱵᱟ ᱞᱮᱫ ᱠᱚᱣᱟᱭ, ᱦᱟᱺᱰᱤ ᱯᱟᱹᱣᱨᱟᱹ ᱠᱷᱚᱱᱟᱜ ᱮ ᱥᱟᱦᱟ ᱞᱮᱫ ᱠᱚᱣᱟ᱾ ᱢᱮᱱᱠᱷᱟᱱ ᱡᱚᱠᱷᱚᱱ ᱜᱮ ᱪᱟᱸᱫᱟᱱ ᱟᱭᱳ ᱵᱤᱫᱩ ᱵᱟᱵᱟ ᱟᱨᱠᱤ ᱠᱤᱱ ᱵᱷᱩᱜᱟᱹᱜ ᱠᱟᱱ ᱛᱟᱦᱮᱸᱫ, ᱟᱹᱠᱤᱱ ᱛᱟᱞᱟᱨᱮ ᱫᱩᱞᱟᱹᱲ ᱥᱟᱹᱜᱟᱹᱭ ᱵᱮᱱᱟᱣ ᱞᱮᱱᱟ, ᱛᱚᱯᱚᱞ ᱞᱮᱱᱟ᱾ ᱪᱟᱸᱫᱟᱱ ᱟᱭᱳ ᱡᱟᱦᱟᱸ ᱟᱹᱰᱤ ᱢᱟᱨᱟᱝ ᱠᱟᱛᱷᱟ ᱠᱟᱱᱟ, ᱥᱚᱨᱴ ᱛᱮᱵᱚᱱ ᱪᱟᱞᱟᱜᱼᱟ, ᱯᱨᱳᱜᱨᱟᱢ ᱵᱚᱱ ᱪᱟᱵᱟᱭᱟ, ᱡᱟᱹᱯᱤᱫ ᱡᱤᱨᱟᱹᱜ ᱟᱵᱚᱱ᱾ ᱡᱟᱦᱟᱸᱭ ᱠᱚ ᱵᱤᱨᱚᱠᱛᱚ ᱯᱮ ᱵᱩᱡᱷᱟᱹᱣᱮᱫᱼᱟ, ᱡᱟᱦᱟᱸᱭ ᱯᱮ ᱟᱸᱡᱚᱢᱮᱜᱼᱟ, ᱵᱤᱨᱚᱠᱛᱚ ᱵᱩᱡᱽ ᱡᱟᱹᱯᱤᱫ ᱥᱟᱱᱟ ᱠᱟᱱᱟ, ᱛᱟᱦᱞᱮ ᱵᱚᱱᱫᱚᱭᱟᱵᱚᱱ᱾ ᱡᱟᱹᱯᱤᱫ ᱡᱤᱨᱟᱹᱜ ᱟᱵᱚᱱ, ᱡᱤᱨᱟᱹᱣ ᱦᱚᱸ᱾ ᱟᱹᱰᱤ ᱢᱟᱨᱟᱝ ᱠᱟᱛᱷᱟ ᱠᱟᱱᱟ, ᱮᱠᱫᱚᱢ ᱥᱚᱨᱴ ᱛᱮᱵᱚᱱ ᱪᱟᱞᱟᱜᱼᱟ, ᱦᱮᱸ ᱥᱮ? ᱵᱚᱱᱫᱚᱭᱟᱵᱚᱱ ᱯᱨᱳᱜᱨᱟᱢ᱾ ᱡᱚᱠᱷᱚᱱ ᱚᱱᱟ ᱵᱤᱫᱩ ᱵᱟᱵᱟ ᱪᱟᱸᱫᱟᱱ ᱟᱭᱳ ᱛᱟᱞᱮ ᱫᱩᱞᱟᱹᱲ ᱥᱟᱹᱜᱟᱹᱭ ᱵᱮᱱᱟᱣ ᱞᱮᱱᱟ, ᱩᱱ ᱥᱚᱢᱚᱭ ᱡᱟᱦᱟᱸ ᱥᱮᱨᱮᱧ ᱫᱩᱨᱟᱹᱝ ᱱᱚᱣᱟ ᱯᱩᱛᱷᱤ ᱨᱮᱦᱚᱸ ᱚᱞ ᱢᱮᱱᱟᱜᱼᱟ, ᱥᱤᱵᱤᱞᱟᱢᱟᱹᱧ ᱜᱟᱛᱮᱧ ᱥᱤᱵᱤᱞᱟᱢᱟ, ᱚᱛ ᱢᱩᱪᱟᱹᱫ ᱜᱟᱛᱮᱧ ᱥᱮᱨᱢᱟ ᱢᱩᱪᱟᱹᱫ, ᱡᱟᱦᱟᱸ ᱥᱮᱨᱮᱧ ᱟᱹᱠᱤᱱᱟᱜ, ᱡᱚᱠᱷᱚᱱ ᱟᱹᱠᱤᱱ ᱟᱹᱠᱤᱱ ᱛᱮᱠᱤᱱ ᱴᱷᱟᱹᱣᱠᱟᱹ ᱞᱮᱱᱟ, ᱟᱹᱠᱤᱱ ᱨᱮ ᱵᱚᱸᱜᱟ ᱫᱟᱲᱮ ᱢᱮᱱᱟᱜᱼᱟ᱾ ᱛᱮᱦᱮᱧ ᱪᱟᱹᱭᱜᱟᱲ ᱡᱟᱦᱟᱸ ᱦᱚᱲ ᱠᱚ ᱩᱱᱠᱤᱱᱟᱜ ᱫᱩᱞᱟᱹᱲ ᱠᱟᱛᱷᱟ ᱠᱚ ᱵᱟᱰᱟᱭ ᱞᱮᱜᱼᱟ, ᱡᱚᱠᱷᱚᱱ ᱠᱚ ᱵᱟᱰᱟᱭ ᱠᱮᱜᱼᱟ, ᱵᱤᱫᱩ ᱵᱟᱵᱟ ᱜᱚᱜᱚᱡ ᱠᱚ ᱩᱭᱦᱟᱹᱨ ᱞᱮᱜᱼᱟ, ᱜᱚᱡᱮᱭᱟ ᱠᱚ, ᱡᱮ ᱟᱠᱚᱣᱟᱜ ᱢᱟᱱ ᱥᱚᱱᱢᱟᱱ ᱦᱩᱰᱤᱧᱚᱜᱼᱟ, ᱢᱟᱹᱡᱷᱤ ᱚᱲᱟᱜ ᱨᱤᱱᱤᱡ ᱦᱚᱯᱚᱱ ᱮᱨᱟ ᱢᱤᱫ ᱠᱚᱝᱠᱟ ᱥᱟᱞᱟᱜ ᱚᱱᱠᱟᱱ ᱫᱩᱞᱟᱹᱲ ᱥᱟᱹᱜᱟᱹᱭ ᱛᱚᱯᱚᱞᱚᱜ ᱠᱟᱱᱟ᱾ ᱩᱱ ᱥᱚᱢᱚᱭ ᱡᱟᱦᱟᱸᱭ ᱵᱤᱫᱩ ᱵᱟᱵᱟ ᱜᱚᱜᱚᱡ ᱠᱚ ᱪᱟᱞᱟᱣ ᱞᱮᱱᱟ, ᱟᱹᱰᱤ ᱢᱟᱨᱟᱝ ᱠᱟᱛᱷᱟ ᱠᱟᱱᱟ᱾ ᱚᱱᱟ ᱜᱚᱜᱚᱡ ᱪᱟᱞᱟᱣ ᱢᱟᱲᱟᱝ ᱨᱮ ᱟᱨ ᱢᱤᱫᱴᱟᱝ ᱜᱷᱚᱴᱚᱱᱟ ᱱᱚᱝᱠᱟᱱ ᱜᱷᱚᱴᱟᱣ ᱞᱮᱱᱟ, ᱡᱟᱦᱟᱸ ᱵᱟᱦᱟᱜᱟᱲ ᱨᱮ ᱵᱤᱫᱩ ᱵᱟᱵᱟᱭ ᱛᱟᱦᱮᱸ ᱠᱚᱜᱼᱟ᱾ ᱡᱚᱠᱷᱚᱱ ᱪᱟᱹᱭ ᱢᱟᱱᱜᱟᱲ ᱦᱚᱲ ᱠᱚ ᱦᱟᱨᱟᱣ ᱮᱱᱟ ᱞᱟᱹᱲᱦᱟᱹᱭ ᱨᱮ, ᱩᱱ ᱥᱚᱢᱚᱭ ᱢᱟᱱᱜᱟᱲ ᱨᱮᱱ ᱡᱟᱦᱟᱸᱭ ᱦᱚᱲ ᱠᱚ ᱢᱤᱫ ᱫᱤᱱ ᱥᱮᱸᱫᱽᱨᱟ ᱠᱚ ᱪᱟᱞᱟᱣ ᱞᱮᱱᱟ᱾ ᱥᱮᱸᱫᱽᱨᱟ ᱪᱟᱞᱟᱣ ᱪᱟᱞᱟᱣ ᱛᱮ ᱚᱱᱟ ᱵᱟᱦᱟᱜᱟᱲ ᱡᱟᱦᱟᱸ ᱨᱮ ᱵᱤᱫᱩ ᱵᱟᱵᱟᱭ ᱛᱟᱦᱮᱸ ᱠᱚᱜ, ᱚᱱᱟ ᱴᱷᱟᱶ ᱠᱚ ᱪᱟᱞᱟᱣ ᱞᱮᱱᱟ᱾ ᱡᱚᱠᱷᱚᱱ ᱚᱸᱰᱮ ᱠᱚ ᱪᱟᱞᱟᱣ ᱞᱮᱱᱟ, ᱚᱸᱰᱮ ᱠᱚ ᱧᱮᱞ ᱞᱮᱜᱼᱟ ᱪᱟᱹᱭᱜᱟᱲ ᱥᱩᱨ ᱨᱮ ᱛᱟᱦᱮᱸ ᱠᱟᱱᱟ, ᱚᱱᱟ ᱪᱟᱹᱭᱜᱟᱲ ᱥᱩᱨ ᱧᱚᱜ ᱨᱮ, ᱪᱟᱹᱭᱜᱟᱲ ᱥᱟᱞᱟᱜ ᱵᱷᱤᱲᱟᱹᱣ ᱧᱚᱜ ᱛᱟᱦᱮᱸ ᱠᱟᱱᱟ ᱵᱟᱦᱟᱜᱟᱲ ᱫᱚ᱾ ᱥᱚᱸᱜᱷᱟ ᱨᱮ ᱡᱚᱠᱷᱚᱱ ᱥᱮᱸᱫᱽᱨᱟ ᱥᱮᱸᱫᱽᱨᱟ ᱛᱮ ᱚᱱᱟ ᱵᱟᱦᱟ ᱜᱟᱲ ᱠᱚ ᱴᱷᱮᱱ ᱠᱚ ᱪᱟᱞᱟᱣ ᱞᱮᱱᱟ, ᱩᱱ ᱥᱚᱢᱚᱭ ᱧᱮᱞᱮᱜᱼᱟ ᱠᱚ ᱡᱟᱦᱟᱸ ᱨᱮ ᱵᱤᱫᱩ ᱵᱟᱵᱟᱭ ᱛᱟᱦᱮᱸ ᱠᱚᱜᱼᱟ, ᱟᱹᱰᱤ ᱪᱚᱨᱚᱠ ᱪᱮᱨᱦᱟ ᱡᱟᱦᱟᱸ ᱫᱟᱨᱮ ᱱᱟᱹᱲᱤ ᱛᱮ ᱫᱟᱞᱚᱵ ᱟᱠᱟᱱ ᱥᱟᱯᱷᱟ ᱥᱩᱛᱨᱚ᱾ ᱟᱫᱚ ᱩᱱ ᱥᱚᱢᱚᱭ ᱢᱟᱱᱜᱟᱲ ᱦᱚᱲ ᱠᱚ ᱞᱟᱹᱭ ᱠᱟᱱ ᱛᱟᱦᱮᱸᱫ, "ᱪᱤᱞᱤ ᱵᱚᱸᱜᱟ ᱵᱩᱨᱩᱣᱟᱜ ᱛᱷᱟᱱ ᱠᱟᱱᱟ ᱱᱚᱣᱟ ᱫᱚ? ᱦᱚᱲ ᱢᱟ ᱵᱟᱹᱱᱩᱜ ᱠᱚᱣᱟ, ᱢᱮᱱᱠᱷᱟᱱ ᱩᱱᱟᱹᱜ ᱪᱮᱨᱦᱟ ᱫᱟᱨᱮ ᱱᱟᱹᱲᱤ ᱛᱮ ᱫᱟᱞᱚᱵ ᱟᱠᱟᱱᱟ ᱚᱲᱟᱜ ᱫᱩᱣᱟᱹᱨ᱾ ᱚᱠᱚᱭ ᱵᱚᱸᱜᱟ ᱱᱚᱣᱟ ᱵᱟᱦᱟ ᱜᱟᱲ ᱨᱮᱫᱚ, ᱱᱚᱣᱟ ᱴᱷᱟᱶ ᱨᱮᱫᱚᱭ ᱛᱟᱦᱮᱸ ᱠᱟᱱᱟ? ᱱᱩᱭ ᱵᱚᱸᱜᱟ ᱠᱷᱟᱹᱛᱤᱨ ᱜᱮ ᱯᱟᱞᱮ ᱪᱟᱹᱭ ᱜᱟᱹᱲ ᱫᱚ ᱩᱱᱟᱹᱜ ᱠᱚ ᱫᱟᱲᱮ ᱟᱠᱟᱱᱟ, ᱵᱟᱠᱚ ᱦᱟᱨᱟᱜ ᱠᱟᱱᱟ᱾ ᱧᱩ ᱵᱩᱛᱟᱹᱲᱚᱜ ᱚᱠᱛᱚ ᱨᱮᱵᱚᱱ ᱪᱟᱞᱟᱣ ᱞᱮᱱᱟ, ᱢᱟᱜ ᱜᱚᱡ ᱛᱮᱠᱚ ᱟᱵᱚᱣᱟᱜ ᱡᱤᱛᱠᱟᱹᱨ ᱦᱩᱭ ᱠᱚᱜᱼᱟ, ᱢᱮᱱᱠᱷᱟᱱ ᱟᱵᱚ ᱵᱚᱱ ᱦᱟᱨᱟᱣ ᱦᱚᱪᱚᱭᱮᱱᱟ᱾ ᱱᱚᱜᱼᱚᱭ ᱱᱚᱣᱟ ᱛᱷᱟᱱ ᱠᱷᱟᱹᱛᱤᱨ, ᱱᱚᱜᱼᱚᱭ ᱱᱚᱣᱟ ᱵᱟᱦᱟ ᱜᱟᱲ ᱡᱟᱦᱟᱸ ᱨᱮᱱᱟᱜ ᱛᱷᱟᱱ ᱵᱚᱱ ᱧᱮᱞᱮᱜᱼᱟ, ᱮᱠᱫᱚᱢ ᱡᱟᱦᱟᱸ ᱡᱤᱞ ᱥᱮ ᱦᱚᱨᱤᱱ ᱥᱮᱸᱫᱽᱨᱟ ᱥᱮᱸᱫᱽᱨᱟ ᱛᱮ ᱚᱱᱟ ᱴᱷᱟᱶ ᱠᱚ ᱪᱟᱞᱟᱣ ᱟᱠᱟᱱᱟ᱾ ᱡᱚᱠᱷᱚᱱ ᱱᱚᱣᱟ ᱴᱷᱟᱶ ᱠᱚ ᱪᱟᱞᱟᱣ ᱟᱠᱟᱱᱟ, ᱡᱟᱦᱟᱸ ᱵᱤᱫᱩ ᱵᱟᱵᱟ ᱯᱟᱹᱣᱨᱟᱹ ᱦᱟᱺᱰᱤ ᱧᱩ ᱠᱟᱛᱮ ᱠᱚ ᱪᱟᱞᱟᱣ ᱞᱮᱱᱟ, ᱚᱱᱟ ᱡᱟᱦᱟᱸ ᱴᱷᱟᱶ ᱡᱟᱦᱟᱸ ᱨᱮ ᱛᱟᱦᱮᱸ ᱠᱚᱜᱼᱟᱭ ᱵᱟᱦᱟ ᱜᱟᱲ ᱨᱮ, ᱡᱚᱠᱷᱚᱱ ᱚᱱᱟ ᱴᱷᱟᱶ ᱠᱚ ᱞᱮᱵᱮᱫ ᱟᱠᱟᱫᱼᱟ, ᱚᱱᱟ ᱚᱥᱚᱱᱢᱟᱱ ᱠᱚ ᱨᱤᱠᱟᱹ ᱟᱠᱟᱫᱼᱟ, ᱧᱩ ᱵᱩᱛᱟᱹᱲ ᱦᱚᱲᱢᱚ ᱠᱟᱛᱮ, ᱛᱚᱠᱷᱚᱱ ᱠᱩᱞᱮ ᱫᱚᱱ ᱩᱰᱩᱠ ᱞᱮᱱᱟ᱾ ᱟᱨ ᱡᱚᱠᱷᱚᱱ ᱠᱩᱞᱮ ᱫᱚᱱ ᱩᱰᱩᱠ ᱞᱮᱱᱟ, ᱡᱟᱦᱟᱸᱭ ᱠᱩᱞ ᱮᱠᱫᱚᱢᱮ ᱡᱚᱢ ᱜᱚᱡᱮ ᱠᱚ ᱛᱟᱦᱮᱸᱫ, ᱫᱷᱚᱨᱚᱢ ᱴᱷᱟᱶ ᱡᱚᱠᱷᱚᱱ ᱚᱯᱚᱵᱤᱛᱨᱚᱭ ᱛᱟᱦᱮᱸᱫ ᱠᱚ, ᱧᱩ ᱵᱩᱞ ᱠᱟᱛᱮ ᱥᱮᱸᱫᱽᱨᱟ ᱠᱚ ᱪᱟᱞᱟᱣ ᱟᱠᱟᱱᱟ᱾ ᱠᱩᱞᱮ ᱫᱚᱱ ᱚᱰᱚᱠ ᱞᱮᱱᱟ᱾ ᱫᱚᱱ ᱚᱰᱚᱠ ᱠᱟᱛᱮ ᱚᱸᱰᱮ ᱦᱚᱸ ᱵᱤᱫᱩ ᱵᱟᱵᱟ ᱜᱮ ᱵᱟᱧᱪᱟᱣ ᱞᱮᱫ ᱠᱚᱣᱟ ᱢᱟᱱᱜᱟᱲ ᱦᱚᱲ ᱠᱚ᱾ ᱡᱚᱠᱷᱚᱱ ᱵᱤᱫᱩ ᱵᱟᱵᱟ ᱚᱸᱰᱮ ᱦᱮᱡ ᱠᱟᱛᱮ ᱩᱱᱤ ᱠᱩᱞᱮ ᱞᱟᱜᱟ ᱨᱩᱣᱟᱹᱲ ᱠᱮᱫᱮᱭᱟ, ᱩᱱᱠᱩᱭ ᱵᱟᱧᱪᱟᱣ ᱠᱮᱫ ᱠᱚᱣᱟ᱾ ᱩᱱ ᱥᱚᱢᱚᱭ ᱢᱟᱱᱜᱟᱲ ᱦᱚᱲ ᱠᱚ ᱞᱟᱹᱭ ᱧᱮᱞ ᱠᱮᱜᱼᱟ, ᱱᱩᱜᱼᱩ ᱱᱩᱭ ᱴᱷᱮᱱ ᱟᱹᱰᱤ ᱜᱟᱱ ᱜᱮ ᱵᱚᱸᱜᱟ ᱫᱟᱲᱮ ᱢᱮᱱᱟᱜᱼᱟ, ᱱᱩᱭ ᱥᱟᱶᱛᱮ ᱢᱮᱱᱟᱭᱟ᱾ ᱱᱩᱜᱼᱩ ᱱᱩᱭ ᱠᱷᱟᱹᱛᱤᱨ ᱜᱮ ᱪᱟᱹᱭᱜᱟᱲ ᱦᱚᱲ ᱫᱚᱠᱚ ᱡᱤᱛᱠᱟᱹᱨᱚᱜ ᱠᱟᱱᱟ᱾ ᱱᱩᱭ ᱡᱟᱦᱟᱸ ᱞᱮᱠᱟ ᱠᱟᱛᱮ ᱜᱮ ᱟᱵᱚ ᱥᱟᱭᱤᱰ ᱵᱚᱱ ᱟᱹᱜᱩᱭᱮᱭᱟ, ᱟᱵᱚ ᱫᱷᱟᱨᱮ ᱵᱚᱱ ᱟᱹᱜᱩᱭᱮᱭᱟ᱾ ᱩᱱ ᱥᱚᱢᱚᱭ ᱵᱤᱫᱩ ᱵᱟᱵᱟ ᱪᱮᱛᱟᱱ ᱨᱮ ᱡᱟᱦᱟᱸ ᱫᱩᱞᱟᱹᱲ ᱥᱟᱹᱜᱟᱹᱭ, ᱟᱹᱠᱤᱱ ᱟᱹᱠᱤᱱ ᱛᱮᱠᱤᱱ ᱴᱷᱤᱯᱤᱠᱟᱹᱜ ᱠᱟᱱᱟ, ᱟᱹᱠᱤᱱ ᱴᱷᱮᱱ ᱵᱚᱸᱜᱟ ᱫᱟᱲᱮ ᱢᱮᱱᱟᱜᱼᱟ᱾ ᱪᱤᱠᱟᱹ ᱛᱮᱠᱤᱱ ᱴᱷᱟᱹᱣᱠᱟᱹᱜ ᱠᱟᱱ ᱛᱟᱦᱮᱸᱱ ᱟᱹᱠᱤᱱ ᱴᱷᱮᱱ ᱵᱚᱸᱜᱟ ᱫᱟᱲᱮ ᱢᱮᱱᱟᱜᱼᱟ? ᱱᱚᱣᱟ ᱯᱩᱛᱷᱤ ᱨᱮᱜᱮ ᱟᱹᱰᱤ ᱪᱮᱦᱨᱟ ᱚᱞ ᱢᱮᱱᱟᱜᱼᱟ᱾ ᱡᱟᱦᱟᱸ ᱫᱩᱞᱟᱹᱲ ᱨᱮᱭᱟᱜ ᱜᱟᱨ, ᱡᱟᱦᱟᱸ ᱪᱤᱱᱦᱟᱹ, ᱡᱟᱦᱟᱸ ᱫᱚ ᱚᱞ ᱪᱤᱠᱤ ᱠᱟᱱᱟ, ᱤᱧ ᱟᱢ ᱧᱟᱯᱟᱢᱟᱞᱟᱝ᱾ ᱵᱤᱫᱩ ᱵᱟᱵᱟ ᱡᱟᱦᱟᱸ ᱨᱮ ᱜᱟᱨ ᱦᱚᱴᱚ ᱠᱮᱭᱟ, ᱚᱱᱟ ᱜᱟᱨ ᱪᱟᱸᱫᱟᱱ ᱟᱭᱳ ᱟᱹᱭᱠᱟᱹᱣ ᱧᱟᱢ ᱠᱮᱭᱟᱭ᱾ ᱪᱟᱸᱫᱟᱱ ᱟᱭᱳ ᱡᱟᱦᱟᱸ ᱜᱮ ᱜᱟᱨ ᱠᱮᱭᱟ, ᱡᱟᱦᱟᱸ ᱞᱮᱠᱟᱭ ᱜᱟᱨ ᱦᱚᱴᱚ ᱠᱮᱭᱟ, ᱟᱲᱠᱩᱢ ᱵᱟᱲᱠᱩᱢ ᱵᱤᱫᱩ ᱵᱟᱵᱟ ᱚᱱᱟᱭ ᱵᱟᱲᱟᱭ ᱧᱟᱢ ᱠᱮᱭᱟ᱾ ᱤᱧ ᱟᱢ ᱧᱟᱯᱟᱢᱟᱞᱟᱝ ᱛᱤᱠᱤᱱ ᱛᱟᱨᱟᱥᱤᱧ ᱫᱟᱜ ᱞᱩ ᱜᱷᱟᱴ ᱨᱮ᱾ ᱵᱟᱹᱠᱤᱱ ᱨᱚᱯᱚᱲ ᱠᱚᱜᱼᱟ, ᱢᱮᱱᱠᱷᱟᱱ ᱡᱤᱣᱤ ᱥᱟᱞᱟᱜ ᱟᱹᱭᱠᱟᱹᱣ ᱧᱟᱢ ᱠᱮᱭᱟ ᱠᱤᱱ, ᱵᱟᱲᱟᱭ ᱧᱟᱢ ᱠᱮᱭᱟ ᱠᱤᱱ᱾ ᱟᱫᱚ ᱚᱱᱟᱛᱮ ᱟᱹᱠᱤᱱ ᱟᱹᱠᱤᱱ ᱛᱮᱠᱤᱱ ᱴᱷᱟᱹᱣᱠᱟᱹᱜ ᱠᱟᱱ ᱛᱟᱦᱮᱸᱫ, ᱟᱹᱠᱤᱱ ᱴᱷᱮᱱ ᱵᱚᱸᱜᱟ ᱫᱟᱲᱮ ᱢᱮᱱᱟᱜᱼᱟ᱾ ᱡᱟᱦᱟᱸ ᱫᱩᱞᱟᱹᱲ ᱡᱚᱠᱷᱚᱱ ᱜᱟᱹᱦᱤᱨ ᱥᱟᱹᱜᱟᱹᱭ ᱪᱟᱞᱟᱜ ᱠᱟᱱ ᱛᱟᱦᱮᱸᱫ, ᱡᱟᱦᱟᱸᱭ ᱢᱟᱹᱡᱷᱤ ᱵᱤᱫᱩ ᱜᱚᱜᱚᱡ ᱦᱚᱲᱮ ᱠᱩᱞ ᱞᱮᱫ ᱠᱚᱣᱟ, ᱵᱤᱫᱩ ᱵᱟᱵᱟ ᱜᱚᱜᱚᱡ, ᱡᱚᱠᱷᱚᱱ ᱵᱤᱫᱩ ᱵᱟᱵᱟ ᱜᱚᱜᱚᱡ ᱮ ᱠᱩᱞ ᱞᱮᱫ ᱠᱚᱣᱟ, ᱟᱠᱚᱣᱟᱜ ᱡᱟᱸᱜᱟ ᱡᱟᱦᱟᱸ ᱛᱟᱦᱮᱸ ᱠᱟᱱᱟ, ᱮᱠᱫᱚᱢ ᱵᱤᱫᱩ ᱵᱟᱵᱟ ᱫᱟᱞ ᱞᱮᱫᱮᱭᱟ ᱠᱚ, ᱛᱚᱞ ᱞᱮᱫᱮᱭᱟ ᱠᱚ, ᱛᱚᱞ ᱠᱟᱛᱮ ᱫᱷᱤᱨᱤ ᱠᱚ ᱜᱤᱰᱤᱭᱟᱭ ᱠᱟᱱ ᱛᱟᱦᱮᱸᱫ, ᱠᱩᱴᱟᱹᱢ ᱜᱚᱡᱮᱭᱟ ᱠᱚ᱾ ᱠᱟᱨᱚᱱ ᱥᱟᱫᱷᱟᱨᱚᱱ ᱵᱚᱸᱜᱟ ᱫᱚ ᱥᱚᱵ ᱥᱚᱢᱚᱭ ᱵᱟᱝ ᱦᱤᱡᱩᱜ ᱠᱟᱱ ᱛᱟᱦᱮᱸᱫ᱾ ᱡᱚᱠᱷᱚᱱ ᱛᱚᱠᱷᱚᱱ ᱦᱤᱡᱩᱜᱼᱟ, ᱵᱚᱸᱜᱟ ᱵᱩᱨᱩ ᱡᱚᱠᱷᱚᱱ ᱠᱚ ᱠᱷᱚᱡᱟ, ᱞᱤᱴᱟᱹ ᱜᱚᱸᱥᱟᱭ ᱡᱚᱠᱷᱚᱱᱮ ᱠᱷᱚᱡᱟᱭ, ᱮᱢᱟᱭᱟᱭ, ᱵᱟᱝᱠᱷᱟᱱ ᱫᱚ ᱵᱚᱸᱜᱟ ᱫᱟᱲᱮ ᱴᱷᱮᱱ ᱵᱟᱝ ᱪᱟᱞᱟᱣ ᱠᱚᱜᱼᱟ᱾ ᱥᱟᱫᱷᱟᱨᱚᱱ ᱢᱟᱹᱱᱢᱤ ᱞᱮᱠᱟ ᱠᱚ ᱠᱩᱞ ᱟᱠᱟᱫ ᱠᱤᱱᱟ, ᱩᱱᱠᱩ ᱥᱩᱫᱷᱟᱹᱨ ᱠᱷᱟᱹᱛᱤᱨ, ᱵᱩᱡᱷᱟᱹᱣ ᱠᱷᱟᱹᱛᱤᱨ ᱢᱟᱹᱱᱢᱤ᱾ ᱯᱟᱹᱣᱨᱟᱹ ᱦᱟᱺᱰᱤ ᱠᱷᱚᱱᱟᱜ ᱠᱚ ᱚᱣᱟᱨ ᱨᱟᱠᱟᱵᱚᱜ ᱢᱟ, ᱥᱩᱞᱩᱠ ᱥᱩᱯᱩᱞᱩᱠ ᱠᱚ ᱛᱟᱦᱮᱱ ᱢᱟ, ᱟᱹᱠᱤᱞ ᱫᱤᱥᱟᱹ ᱠᱚ ᱧᱟᱢ ᱢᱟ᱾ ᱢᱮᱱᱠᱷᱟᱱ ᱩᱱᱠᱩ ᱢᱟᱹᱱᱢᱤ ᱩᱱᱠᱤᱱ ᱜᱚᱜᱚᱡ ᱠᱚ ᱨᱤᱠᱟᱹᱭᱮᱫᱼᱟ᱾ ᱫᱩᱞᱟᱹᱲ ᱟᱲᱟᱝ ᱛᱮ ᱮᱱᱮᱡ ᱥᱮᱨᱮᱧ ᱛᱟᱞᱟ ᱛᱮᱠᱤᱱ ᱵᱩᱡᱷᱟᱹᱣᱮᱫ ᱠᱚᱣᱟ, ᱵᱟᱠᱚ ᱵᱩᱡᱷᱟᱹᱜ ᱠᱟᱱᱟ ᱢᱟᱹᱱᱢᱤ᱾ ᱢᱮᱱᱠᱷᱟᱱ ᱩᱱᱠᱤᱱ ᱠᱚ ᱜᱚᱡ ᱠᱤᱱ ᱞᱟᱹᱜᱤᱫ ᱵᱤᱫᱩ ᱵᱟᱵᱟ ᱛᱚᱞ ᱠᱟᱛᱮ, ᱫᱟᱞ ᱠᱟᱛᱮ, ᱡᱟᱦᱟᱸ ᱪᱟᱹᱭᱜᱟᱲ ᱦᱚᱲ ᱠᱚ ᱫᱷᱤᱨᱤ ᱠᱚ ᱜᱤᱰᱤᱭᱟᱭ ᱞᱟᱹᱜᱤᱫ ᱵᱚᱦᱚᱜ ᱨᱮ, ᱜᱚᱡᱮᱭᱟ ᱠᱚ, ᱫᱟᱞ ᱢᱟᱭᱟᱢ ᱡᱚᱨᱚ ᱵᱚᱞᱚ ᱠᱟᱫᱮᱭᱟ ᱠᱚ᱾ ᱫᱷᱤᱨᱤ ᱠᱚ ᱜᱤᱰᱤᱭᱟᱭ ᱞᱟᱹᱜᱤᱫ ᱠᱩᱞᱮ ᱫᱚᱱ ᱚᱰᱚᱠ ᱞᱮᱱᱟ, ᱡᱟᱦᱟᱸ ᱞᱤᱴᱟᱹ ᱜᱚᱸᱥᱟᱭ ᱵᱟᱦᱚᱱ ᱠᱟᱱᱟ, ᱞᱤᱴᱟᱹ ᱜᱚᱸᱥᱟᱭ ᱜᱮ ᱠᱩᱞ ᱞᱮᱫᱮᱭᱟ᱾ ᱫᱚᱱ ᱚᱰᱚᱠ ᱠᱟᱛᱮ ᱵᱤᱫᱩ ᱵᱟᱵᱟ ᱵᱟᱧᱪᱟᱣ ᱞᱮᱫᱮᱭᱟᱭ᱾ ᱡᱚᱠᱷᱚᱱ ᱜᱮ ᱵᱚᱸᱜᱟ ᱨᱮᱱ ᱡᱟᱦᱟᱸᱭ ᱵᱟᱦᱚᱱ ᱠᱟᱱᱟ ᱠᱚ, ᱩᱱᱠᱩ ᱫᱚ ᱜᱚᱜᱚᱡ ᱫᱚ ᱵᱟᱠᱚ ᱵᱟᱲᱟᱭᱟ, ᱡᱚᱡᱚᱢ ᱦᱚᱸ ᱵᱟᱠᱚ ᱵᱟᱲᱟᱭᱟ᱾ ᱡᱚᱠᱷᱚᱱ ᱜᱮ ᱵᱤᱫᱩ ᱵᱟᱵᱟ ᱠᱩᱞᱮ ᱵᱟᱧᱪᱟᱣ ᱠᱮᱫᱮᱭᱟ, ᱵᱚᱛᱚᱨ ᱛᱮ ᱩᱱᱠᱩ ᱡᱟᱦᱟᱸᱭ ᱜᱚᱜᱚᱡ ᱠᱚ ᱪᱟᱞᱟᱣ ᱞᱮᱱᱟ, ᱩᱱᱠᱩ ᱦᱚᱸᱠᱚ ᱫᱟᱹᱲ ᱠᱮᱜᱼᱟ᱾ ᱡᱚᱠᱷᱚᱱ ᱜᱮ ᱩᱱᱠᱩ ᱦᱚᱸ ᱵᱚᱛᱚᱨ ᱛᱮᱠᱚ ᱫᱟᱹᱲ ᱠᱮᱜᱼᱟ, ᱵᱚᱛᱚᱨ ᱥᱟᱛᱟᱞᱟᱜ ᱚᱲᱟᱜ ᱨᱮ ᱨᱚᱴᱟᱣ ᱮᱱᱟ, ᱵᱤᱫᱩ ᱫᱚ ᱠᱩᱞᱮ ᱡᱚᱢ ᱠᱮᱫᱮᱭᱟ᱾ ᱠᱤᱪᱷᱩ ᱠᱤᱪᱷᱩ ᱦᱚᱲ ᱫᱚ ᱱᱚᱣᱟ ᱠᱚᱱᱯᱷᱤᱭᱩᱡᱚᱜ ᱠᱟᱱ ᱛᱟᱦᱮᱸᱫ ᱠᱚ, ᱵᱤᱫᱩ ᱫᱚ ᱠᱩᱞᱮ ᱡᱚᱢ ᱠᱮᱫᱮᱭᱟ ᱥᱮ ᱠᱩᱞ ᱵᱤᱫᱩᱭ ᱡᱚᱢ ᱠᱮᱫᱮᱭᱟ, ᱡᱟᱦᱟᱸᱭ ᱵᱤᱫᱩ ᱵᱟᱵᱟ ᱡᱚᱢ ᱠᱮᱫᱮᱭᱟ᱾ ᱡᱷᱚᱛᱚ ᱦᱚᱲ ᱠᱚ ᱵᱟᱲᱟᱭ ᱠᱮᱫᱮᱭᱟ, ᱵᱤᱫᱩ ᱫᱚᱭ ᱜᱚᱡ ᱮᱱᱟ᱾ ᱡᱚᱠᱷᱚᱱ ᱪᱟᱸᱫᱟᱱ ᱟᱭᱳ ᱴᱷᱮᱱ ᱱᱚᱣᱟ ᱠᱟᱛᱷᱟᱭ ᱵᱟᱲᱟᱭ ᱠᱮᱜᱼᱟ, ᱡᱟᱦᱟᱸ ᱠᱚ ᱫᱟᱞᱮ ᱠᱟᱱ ᱛᱟᱦᱮᱸᱫ, ᱛᱚᱞᱮ ᱠᱟᱱ ᱛᱟᱦᱮᱸᱫ ᱠᱚ, ᱢᱟᱭᱟᱢ ᱛᱮ ᱵᱤᱨᱚ ᱵᱚᱨᱚ ᱞᱮᱱᱟ, ᱡᱟᱦᱟᱸ ᱢᱟᱭᱟᱢ ᱠᱚ ᱦᱚᱲᱢᱚ, ᱞᱩᱜᱽᱲᱤ ᱡᱟᱦᱟᱸᱭ ᱦᱚᱲᱢᱚ ᱨᱮ ᱛᱟᱦᱮᱸ ᱠᱟᱱᱟ, ᱜᱚᱲ ᱚᱲᱮᱡ ᱞᱮᱫ ᱛᱟᱭᱟ ᱠᱚ᱾ ᱡᱟᱦᱟᱸᱭ ᱪᱟᱸᱫᱟᱱ ᱟᱭᱳ ᱡᱚᱠᱷᱚᱱ ᱱᱚᱣᱟ ᱠᱷᱚᱵᱚᱨᱮ ᱟᱸᱡᱚᱢ ᱠᱮᱜᱼᱟ, ᱠᱩᱝᱠᱤ ᱞᱮᱠᱟᱭ ᱠᱩᱝᱠᱤ ᱞᱮᱱᱟ᱾ ᱡᱟᱦᱟᱸ ᱠᱷᱟᱹᱛᱤᱨ ᱱᱤᱛ ᱦᱚᱸ ᱟᱵᱚ ᱵᱟᱲᱟᱭ ᱜᱮᱭᱟ ᱪᱟᱸᱫᱟᱱ ᱠᱩᱝᱠᱤ ᱢᱮᱱᱛᱮ ᱠᱚ ᱞᱟᱹᱭᱟᱭᱟ᱾ ᱚᱠᱟᱭᱮᱱ ᱛᱤᱧᱟᱭ ᱤᱧᱤᱡ ᱡᱤᱣᱤ ᱜᱟᱛᱮ? ᱵᱟᱹᱞᱤᱧ ᱨᱚᱯᱚᱲ ᱠᱚᱜᱼᱟ, ᱢᱮᱱᱠᱷᱟᱱ ᱟᱭᱟᱜ ᱡᱤᱣᱤ ᱨᱮᱭᱟᱜ ᱠᱟᱛᱷᱟ ᱤᱧ ᱵᱟᱲᱟᱭ ᱠᱮᱭᱟ, ᱤᱧᱟᱹᱜ ᱡᱤᱣᱤ ᱨᱮᱭᱟᱜ ᱠᱟᱛᱷᱟ ᱟᱡ ᱮ ᱵᱟᱲᱟᱭ ᱠᱮᱭᱟ᱾ ᱨᱟᱜ ᱟᱛᱮ ᱯᱟᱱᱛᱮ ᱯᱟᱸᱡᱟᱭᱮ ᱠᱟᱱ ᱛᱟᱦᱮᱸᱫ ᱮ, ᱚᱠᱟᱭ ᱠᱟᱱᱟ? ᱢᱮᱱᱠᱷᱟᱱ ᱡᱟᱦᱟᱸᱭ ᱵᱤᱫᱩ ᱵᱟᱵᱟ, ᱡᱟᱦᱟᱸᱭ ᱢᱟᱹᱱᱢᱤᱭᱟᱜ ᱵᱷᱟᱜᱮᱭ ᱠᱷᱚᱡᱚᱜ ᱠᱟᱱ ᱛᱟᱦᱮᱸᱫ, ᱱᱟᱯᱟᱭᱮ ᱠᱷᱚᱡᱚᱜ ᱠᱟᱱ ᱛᱟᱦᱮᱸᱫ, ᱩᱱᱠᱩ ᱢᱟᱹᱱᱢᱤ ᱜᱮ ᱫᱟᱞ ᱜᱚᱜᱚᱡ ᱠᱚ ᱨᱤᱠᱟᱹᱭᱮ ᱠᱟᱱ ᱛᱟᱦᱮᱸᱫ᱾ ᱟᱫᱚ ᱡᱷᱚᱛᱚ ᱦᱚᱲ ᱠᱚ ᱵᱟᱲᱟᱭᱟ ᱵᱤᱫᱩ ᱫᱚ ᱠᱩᱞᱮ ᱡᱚᱢ ᱠᱮᱫᱮᱭᱟ, ᱡᱚᱢ ᱜᱚᱡ ᱠᱮᱫᱮᱭᱟ ᱠᱚ᱾ ᱠᱟᱨᱚᱱ ᱡᱟᱦᱟᱸᱭ ᱜᱚᱜᱚᱡ ᱠᱚᱭ ᱞᱮᱱ ᱩᱱᱠᱩ ᱧᱮᱞ ᱦᱚᱴᱚ ᱟᱠᱟᱫᱮᱭᱟ, ᱠᱩᱞ ᱚᱸᱰᱮᱭ ᱛᱟᱦᱮᱸ ᱠᱟᱱᱟ᱾ ᱜᱚᱴᱟ ᱯᱟᱲᱟ ᱱᱚᱣᱟ ᱯᱟᱥᱱᱟᱣ ᱮᱱᱟ, ᱵᱤᱫᱩ ᱵᱟᱵᱟ ᱵᱟᱭ ᱧᱮᱞᱚᱜ ᱠᱟᱱᱟ, ᱚᱠᱟᱭᱮᱱ ᱪᱚᱝᱮ᱾ ᱪᱟᱸᱫᱟᱱ ᱟᱭᱳ ᱨᱟᱜ ᱟᱛᱮ ᱯᱟᱸᱡᱟᱭᱮ ᱠᱟᱱᱟ, ᱚᱠᱟᱭᱮᱱᱟᱭ? ᱵᱤᱫᱩ ᱵᱟᱵᱟ ᱡᱟᱦᱟᱸ ᱢᱟᱭᱟᱢ ᱛᱮ ᱯᱷᱚᱨᱚ ᱵᱚᱠᱚ ᱟᱠᱟᱱ, ᱡᱟᱦᱟᱸ ᱵᱤᱨ ᱵᱩᱨᱩ ᱨᱮ ᱵᱟᱦᱟᱜᱟᱲ ᱪᱟᱹᱭᱜᱟᱲ ᱜᱚᱴᱟᱭ ᱯᱟᱱᱛᱮ ᱯᱟᱸᱡᱟᱭᱮ ᱠᱟᱱᱟ, ᱫᱟᱜ ᱫᱟᱠᱟ ᱰᱷᱤᱞᱟᱹᱣ ᱠᱟᱛᱮ, ᱠᱩᱝᱠᱤ ᱠᱟᱛᱮ ᱚᱲᱟᱜ ᱵᱟᱭ ᱨᱩᱣᱟᱹᱲ ᱠᱟᱱᱟ᱾ ᱨᱟᱦᱟ ᱛᱮ ᱯᱟᱸᱡᱟᱭᱮ ᱠᱟᱱᱟ᱾ ᱟᱹᱠᱤᱱᱟᱜ ᱡᱟᱦᱟᱸ ᱥᱮᱨᱮᱧ ᱠᱟᱛᱷᱟ, ᱟᱹᱠᱤᱱᱟᱜ ᱡᱟᱦᱟᱸ ᱵᱟᱱᱟᱢ ᱠᱟᱛᱷᱟ, ᱵᱟᱱᱟᱢ ᱨᱟᱦᱟ ᱚᱱᱛᱚᱨᱮ ᱪᱩᱲᱤᱫᱟᱨ ᱠᱚᱣᱟᱭ ᱠᱟᱱᱟ᱾ ᱦᱤᱰᱤᱨ ᱢᱮᱫ ᱫᱟᱜ ᱡᱚᱨᱚᱜ ᱠᱟᱱ ᱛᱟᱭᱟ ᱠᱚᱲᱟᱢ ᱪᱮᱛᱟᱱ ᱨᱮ, ᱟᱨ ᱢᱟᱭᱟᱢ ᱛᱮ ᱜᱟᱨᱚᱭ ᱰᱟᱵᱚᱭ ᱟᱠᱟᱱ ᱡᱟᱦᱟᱸ ᱞᱩᱜᱽᱲᱤ, ᱵᱟᱨᱭᱟ ᱜᱩᱯᱤ ᱜᱤᱫᱽᱨᱟᱹ ᱰᱟᱝ ᱠᱟᱛᱮ ᱚᱱᱟ ᱠᱤᱱ ᱦᱚᱴᱚᱜ ᱨᱮ ᱦᱚᱴᱚᱨ ᱤᱫᱤᱭᱮᱫ ᱛᱟᱦᱮᱸᱫ᱾ ᱯᱟᱸᱡᱟ ᱯᱟᱸᱡᱟ ᱛᱮ ᱩᱱᱠᱤᱱᱮ ᱧᱮᱞ ᱠᱤᱱᱟ ᱚᱱᱟ ᱞᱩᱜᱽᱲᱤ᱾ ᱡᱚᱠᱷᱚᱱᱮ ᱧᱮᱞᱟ ᱵᱤᱫᱷᱚᱵᱟ ᱢᱟᱭᱟᱢ ᱛᱮ ᱦᱚᱨᱚ ᱵᱚᱠᱚ ᱟᱠᱟᱱ ᱚᱱᱟ ᱞᱩᱜᱽᱲᱤ, ᱩᱱᱠᱤᱱ ᱜᱤᱫᱽᱨᱟᱹ ᱠᱤᱱ ᱞᱟᱹᱭ ᱠᱟᱱ ᱛᱟᱦᱮᱸᱫ, ᱱᱩᱭ ᱜᱮ ᱵᱤᱫᱩ ᱫᱚ ᱠᱩᱞ ᱠᱚ ᱡᱚᱢ ᱟᱠᱟᱫᱮᱭᱟ, ᱡᱟᱢᱟ ᱫᱚ ᱱᱚᱰᱮ ᱵᱚᱲᱮ ᱜᱤᱰᱤ ᱟᱠᱟᱱ ᱛᱟᱭᱟ᱾ ᱚᱱᱟ ᱧᱮᱞ ᱠᱟᱛᱮ ᱪᱟᱸᱫᱟᱱ ᱟᱭᱳ ᱢᱟ ᱦᱩᱨᱤ ᱵᱤᱠᱚᱞᱮ ᱨᱟᱜᱮᱫ ᱠᱟᱱ ᱛᱟᱦᱮᱸᱱᱟ᱾ ᱚᱠᱟᱭᱮᱱᱟᱢ ᱜᱤᱫᱽᱨᱟᱹ ᱛᱤᱧ? ᱚᱠᱟᱭᱮᱱᱟᱢ ᱡᱩᱨᱤ ᱛᱤᱧ? ᱚᱱᱟ ᱦᱚᱨᱚ ᱵᱚᱠᱚ ᱢᱟᱭᱟᱢ ᱛᱮ ᱜᱟᱵᱟᱣ ᱟᱠᱟᱱ, ᱚᱱᱟ ᱢᱟᱭᱟᱢ ᱪᱩᱯᱩᱫ ᱠᱟᱛᱮ ᱵᱟᱭ ᱦᱤᱲᱤᱧ ᱫᱟᱲᱮᱭᱟᱜ ᱠᱟᱱ ᱛᱟᱦᱮᱸᱱᱟ ᱩᱱᱤ ᱵᱟᱹᱱᱩᱭᱟ ᱢᱮᱱᱛᱮ, ᱩᱱᱤᱭᱟᱜ ᱡᱤᱣᱤ ᱨᱮ ᱞᱟᱹᱭ ᱠᱟᱛᱮ ᱢᱮᱱᱟᱭ ᱜᱮᱭᱟ ᱚᱠᱟᱨᱮ ᱪᱚ᱾ ᱚᱱᱟ ᱦᱚᱨᱚ ᱵᱚᱠᱚ ᱢᱟᱭᱟᱢ, ᱚᱱᱟ ᱡᱟᱢᱟ ᱫᱚᱛᱚ ᱞᱩᱜᱽᱲᱤ ᱦᱟᱹᱲᱩᱵ ᱠᱟᱛᱮ ᱨᱟᱜ ᱟᱛᱮ ᱯᱟᱸᱡᱟᱭᱮ ᱠᱟᱱᱟ᱾ ᱚᱲᱟᱜ ᱵᱟᱭ ᱨᱩᱣᱟᱹᱲ ᱠᱟᱱᱟ᱾ ᱡᱟᱦᱟᱸ ᱪᱟᱹᱭᱴᱟᱹᱲ ᱢᱟᱹᱡᱷᱤ ᱢᱟᱹᱡᱷᱤ ᱠᱚᱲᱟ ᱪᱟᱸᱫᱟᱱ ᱟᱭᱳ ᱵᱟᱭ ᱨᱩᱣᱟᱹᱲ ᱠᱟᱱᱛᱮ ᱯᱟᱸᱡᱟ ᱠᱚ ᱩᱰᱩᱠ ᱮᱱᱟ, ᱵᱟᱠᱚ ᱧᱟᱢᱮ ᱠᱟᱱᱟ ᱚᱠᱟ ᱨᱮᱦᱚᱸ᱾ ᱵᱤᱨ ᱵᱩᱨᱩ ᱨᱮᱜᱮᱭ ᱛᱟᱦᱮᱸ ᱠᱟᱱᱟ ᱪᱟᱸᱫᱟᱱ ᱟᱭᱳ ᱦᱚᱸ, ᱵᱤᱨ ᱵᱩᱨᱩ ᱨᱮᱜᱮ ᱛᱟᱦᱮᱱ ᱠᱟᱱᱟ᱾ ᱵᱤᱨ ᱵᱩᱨᱩ ᱨᱮ ᱛᱟᱦᱮᱱ ᱦᱚᱲ ᱟᱨᱦᱚᱸ ᱵᱟᱨ ᱦᱚᱲ ᱠᱤᱱ ᱛᱟᱦᱮᱸ ᱠᱟᱱᱟ᱾ ᱵᱤᱫᱩ ᱵᱟᱵᱟ ᱢᱤᱫ ᱴᱩᱣᱟᱹᱨ ᱜᱤᱫᱽᱨᱟᱹᱭ ᱦᱟᱞᱟᱝ ᱧᱟᱢ ᱞᱮᱫᱮᱭᱟ, ᱡᱟᱦᱟᱸ ᱠᱟᱞᱭᱟᱱ ᱢᱮᱱᱛᱮ, ᱡᱟᱦᱟᱸ ᱵᱚᱠᱚᱛ ᱢᱮᱱᱛᱮ ᱵᱟᱛᱟᱣ ᱞᱮᱫᱮᱭᱟ᱾ ᱟᱯᱟᱫ ᱞᱮᱱᱟ ᱠᱤᱱ᱾ ᱡᱚᱠᱷᱚᱱ ᱚᱱᱟ ᱠᱷᱚᱵᱚᱨ ᱨᱚᱴᱟᱣ ᱮᱱᱟ ᱜᱚᱴᱟ ᱡᱮ ᱵᱤᱫᱩ ᱫᱚᱠᱚ ᱡᱚᱢ ᱟᱠᱟᱫᱮᱭᱟ, ᱡᱟᱦᱟᱸᱭ ᱥᱮ ᱫᱚᱢᱮᱭ ᱥᱮᱨᱮᱧ ᱠᱮᱭᱟ, ᱵᱟᱱᱟᱢ ᱨᱟᱦᱟ ᱛᱮ ᱥᱮᱨᱮᱧ ᱠᱟᱛᱮ ᱢᱟᱹᱱᱢᱤ ᱵᱩᱡᱷᱟᱹᱣᱮᱫ ᱠᱚ ᱛᱟᱦᱮᱱᱮ, ᱯᱟᱹᱣᱨᱟᱹ ᱦᱟᱺᱰᱤ ᱠᱷᱚᱱᱟᱜ ᱥᱟᱦᱟᱜ ᱯᱮ, ᱥᱩᱯᱩᱞᱩᱠ ᱛᱟᱦᱮᱱ ᱯᱮ, ᱩᱱᱤ ᱠᱚ ᱨᱚᱴᱟᱣ ᱟᱠᱟᱫᱮᱭᱟ᱾ ᱠᱟᱞᱭᱟᱱ ᱚᱱᱟ ᱠᱷᱚᱵᱚᱨ ᱟᱸᱡᱚᱢ ᱠᱟᱛᱮ ᱩᱱᱤ ᱦᱚᱸ ᱨᱟᱜ ᱟᱛᱮ ᱵᱤᱫᱩᱭ ᱯᱟᱸᱡᱟᱭᱮᱭᱟ᱾ ᱩᱱᱤ ᱦᱚᱸᱭ ᱢᱚᱱᱮᱭᱟ ᱵᱟᱭ ᱪᱤᱠᱟᱹ ᱟᱠᱟᱱᱟ, ᱢᱮᱱᱠᱷᱟᱱ ᱪᱟᱸᱫᱟᱱ ᱟᱭᱳ ᱜᱚᱴᱟᱭ ᱯᱟᱸᱡᱟᱭᱮᱭᱟ, ᱜᱚᱴᱟ ᱯᱟᱠᱟᱲ ᱯᱟᱸᱡᱟ ᱛᱮᱜᱮ ᱵᱟᱭ ᱧᱟᱢᱮᱭᱟ᱾ ᱚᱲᱟᱜ ᱵᱟᱭ ᱨᱩᱣᱟᱹᱲᱟ, ᱨᱟᱜ ᱪᱟᱵᱟ ᱟᱠᱟᱱᱟᱭ᱾ ᱚᱱᱟ ᱥᱮᱨᱮᱧ ᱨᱟᱦᱟ ᱟᱹᱠᱤᱱᱟᱜ, ᱚᱱᱟ ᱵᱤᱫᱩ ᱵᱟᱵᱟ ᱵᱟᱱᱟᱢ ᱨᱟᱦᱟ ᱩᱱ ᱥᱚᱢᱚᱭ ᱩᱭᱦᱟᱹᱨᱟᱭ, ᱥᱤᱵᱤᱞᱟᱢᱟᱹᱧ ᱜᱟᱛᱮᱧ ᱥᱤᱵᱤᱞᱟᱢᱟ, ᱚᱛ ᱵᱩᱡᱷᱟᱹᱜ ᱠᱟᱹᱴᱤᱡ ᱥᱮᱨᱢᱟ ᱢᱩᱪᱟᱹᱫ᱾ ᱫᱩᱞᱟᱹᱲᱟᱢᱟᱹᱧ ᱜᱟᱛᱮᱧ ᱫᱩᱞᱟᱹᱲᱟᱢᱟ, ᱨᱤᱢᱤᱞ ᱢᱩᱪᱟᱹᱫ ᱜᱟᱛᱮᱧ ᱨᱤᱢᱤᱞ ᱨᱟᱦᱟᱞᱟ ᱢᱩᱪᱟᱹᱫ᱾ ᱫᱤᱱ ᱡᱟᱹᱲᱤ ᱛᱮ ᱨᱚᱦᱚᱲ ᱜᱟᱰᱟ ᱞᱟᱞᱮ ᱪᱟᱯᱮᱜ ᱞᱮᱠᱟ, ᱵᱤᱱ ᱤᱞ ᱯᱷᱟᱹᱠᱲᱟᱹᱜ ᱛᱮ ᱚᱵᱚᱨ ᱵᱩᱨᱩ ᱩᱰᱟᱹᱜ ᱞᱮᱠᱟ, ᱥᱤᱵᱤᱞᱟᱢᱟᱹᱧ ᱜᱟᱛᱮᱧ ᱥᱤᱵᱤᱞᱟᱢᱟ, ᱚᱛ ᱢᱩᱪᱟᱹᱫ ᱜᱟᱛᱮᱧ ᱥᱮᱨᱢᱟ ᱢᱩᱪᱟᱹᱫ, ᱫᱩᱞᱟᱹᱲᱟᱢᱟᱹᱧ ᱜᱟᱛᱮᱧ ᱫᱩᱞᱟᱹᱲᱟᱢᱟ, ᱨᱤᱢᱤᱞ ᱢᱩᱪᱟᱹᱫ ᱜᱟᱛᱮᱧ ᱨᱤᱢᱤᱞ ᱨᱟᱦᱞᱟ ᱢᱩᱪᱟᱹᱫ᱾ ᱟᱹᱠᱤᱱᱟᱜ ᱡᱟᱦᱟᱸ ᱫᱩᱞᱟᱹᱲ ᱨᱮᱭᱟᱜ ᱥᱮᱨᱮᱧ ᱨᱟᱦᱟ, ᱚᱱᱟᱭ ᱥᱮᱨᱮᱧᱟ ᱟᱨ ᱵᱤᱫᱩ ᱵᱟᱵᱟᱭ ᱯᱟᱱᱛᱮ ᱯᱟᱸᱡᱟᱭᱮᱭᱟ ᱪᱟᱸᱫᱟᱱ ᱟᱭᱳ ᱵᱤᱨ ᱵᱩᱨᱩ ᱨᱮ᱾ ᱢᱮᱱᱠᱷᱟᱱ ᱯᱟᱱᱛᱮ ᱯᱟᱸᱡᱟ ᱛᱮ ᱵᱟᱭ ᱧᱟᱢᱮᱭᱟ᱾ ᱚᱠᱟᱭᱮᱱᱟᱭ ᱵᱤᱫᱩ ᱵᱟᱵᱟ? ᱥᱟᱹᱨᱤ ᱜᱮ ᱵᱤᱫᱩ ᱡᱚᱢ ᱠᱮᱫᱮᱭᱟ᱾ ᱡᱟᱦᱟᱸᱭ ᱵᱤᱫᱩ ᱵᱟᱵᱟ ᱞᱤᱴᱟᱹ ᱜᱚᱸᱥᱟᱭ ᱤᱯᱤᱞ ᱡᱟᱦᱟᱸᱭ ᱵᱟᱦᱚᱱ ᱦᱮᱡ ᱠᱟᱛᱮ ᱢᱟᱭ ᱵᱟᱧᱪᱟᱣ ᱞᱮᱫᱮᱭᱟ, ᱢᱮᱱᱠᱷᱟᱱ ᱢᱟᱭᱟᱢ ᱛᱷᱚᱲᱚ ᱵᱚᱠᱚ ᱚᱵᱚᱥᱛᱷᱟ ᱨᱮ ᱡᱟᱦᱟᱸᱭ